ᱥᱟᱱᱟᱢ ᱠᱚ ᱡᱚᱦᱟᱨ ᱜᱮ᱾ ᱛᱮᱦᱮᱧ SWS ᱨᱮ ᱫᱚᱥᱨᱟ ᱠᱟᱨᱛᱮ ᱥᱟᱹᱜᱩᱱ ᱫᱟᱨᱟᱢ ᱛᱟᱦᱮᱸᱭᱮᱱᱟ᱾ ᱛᱚ ᱛᱮᱦᱮᱧ ᱱᱚᱣᱟ ᱮᱯᱤᱥᱳᱰ ᱨᱮ ᱟᱵᱚ ᱛᱟᱞᱟᱨᱮ ᱡᱟᱦᱟᱸᱭ ᱵᱚᱭᱦᱟ ᱥᱮᱴᱮᱨ ᱢᱮᱱᱟᱭᱟ, ᱩᱱᱤ ᱫᱚ ᱦᱩᱭᱱᱟ ᱨᱟᱡᱽ ᱠᱤᱥᱳᱨ ᱢᱟᱨᱰᱤ᱾ ᱵᱚᱭᱦᱟ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱦᱮᱸ, ᱟᱫᱚ ᱪᱮᱫ ᱞᱮᱠᱟ ᱢᱮᱱᱟᱜ ᱵᱟᱲᱟ ᱵᱚᱱᱟ? ᱵᱮᱥ ᱵᱟᱲᱟ ᱜᱮ᱾ ᱟᱪᱪᱷᱟ, ᱟᱹᱰᱤ ᱱᱟᱯᱟᱭ᱾ ᱮᱛᱚᱦᱚᱵ ᱢᱟᱲᱟᱝ ᱨᱮ ᱡᱟᱣ ᱞᱮᱠᱟ ᱜᱮ ᱢᱤᱫ ᱫᱷᱟᱣ ᱟᱵᱚᱨᱮᱱ ᱧᱮᱧᱮᱞᱤᱭᱟᱹ ᱠᱚ ᱟᱢ ᱤᱫᱤ ᱠᱟᱛᱮ, ᱢᱟᱱᱮ, ᱦᱩᱰᱤᱧ ᱢᱟᱪᱷᱟᱛᱮ ᱠᱟᱹᱴᱤᱡ ᱵᱟᱰᱟᱭ ᱦᱚᱪᱚ ᱠᱚᱢ ᱡᱮ ᱟᱢ ᱚᱠᱟᱨᱮᱢ ᱛᱟᱦᱮᱱ ᱜᱮᱭᱟ ᱥᱮ ᱪᱮᱫ ᱠᱚᱢ ᱪᱤᱠᱟᱹᱭ ᱜᱮᱭᱟ ᱥᱮ ᱪᱮᱫ ᱧᱩᱛᱩᱢ ᱠᱚ, ᱩᱯᱨᱩᱢ ᱮᱢ ᱛᱟᱵᱚᱱ ᱢᱮ᱾ ᱤᱧᱟᱹᱜ ᱧᱩᱛᱩᱢ ᱫᱚ ᱨᱟᱡᱽ ᱠᱤᱥᱳᱨ ᱢᱟᱨᱰᱤ ᱟᱨ ᱳᱰᱤᱥᱟ ᱠᱷᱚᱱᱟᱜ ᱟᱨ ᱠᱩᱠᱩᱨᱢᱩᱸᱰᱟᱹ ᱥᱟᱭᱤᱰ ᱠᱷᱚᱱ ᱢᱩᱞᱰᱤᱦᱟᱹ ᱟᱹᱛᱩ᱾ ᱱᱤᱛᱚᱜ ᱫᱚ ᱵᱤᱴᱮᱠ ᱥᱮᱠᱮᱱᱰ ᱤᱭᱟᱨ ᱞᱤᱧ ᱯᱟᱲᱦᱟᱜ ᱠᱟᱱᱟ᱾ ᱟᱪᱪᱷᱟ, ᱟᱪᱪᱷᱟ᱾ ᱦᱮᱸ, ᱟᱫᱚ ᱡᱮᱦᱮᱛᱩ ᱥᱮᱨᱮᱧ ᱤᱧ ᱟᱸᱡᱚᱢ ᱠᱮᱫ ᱜᱮᱛᱟᱢᱟ, ᱡᱟᱹᱱᱤᱡ ᱠᱷᱟᱱ ᱦᱚᱭ ᱡᱤᱣᱤ ᱦᱟᱥᱟ ᱦᱚᱲᱢᱚ ᱥᱮᱨᱮᱧ ᱞᱮᱫ ᱛᱟᱦᱮᱸᱫ᱾ ᱦᱳᱭ᱾ ᱦᱳᱭ, ᱦᱳᱭ᱾ ᱟᱫᱚ ᱚᱱᱟᱨᱮ ᱡᱟᱦᱟᱸ ᱡᱤᱱᱤᱥᱤᱧ ᱠᱷᱮᱭᱟᱞ ᱟᱠᱟᱫ, ᱚᱱᱟ ᱫᱚ ᱦᱩᱭᱩᱜ ᱠᱟᱱᱟ ᱠᱟᱹᱢᱤ ᱠᱚ ᱜᱟᱱ ᱨᱮᱱᱟᱜ ᱮᱢ ᱠᱩᱨᱩᱢᱩᱴᱩᱭᱮᱫᱼᱟ, ᱚᱠᱟ ᱠᱚ ᱦᱟᱨᱠᱟᱛ ᱠᱚ ᱢᱮᱛᱟᱜᱼᱟ, ᱚᱱᱟ ᱡᱤᱱᱤᱥ ᱠᱚᱨᱟᱣ ᱨᱮᱱᱟᱜ ᱮᱢ ᱨᱤᱠᱟᱹᱭᱮᱫᱼᱟ, ᱵᱮᱥ ᱜᱟᱱᱚᱜ ᱠᱟᱱᱟ᱾ ᱚᱱᱟ ᱠᱷᱟᱹᱛᱤᱨ ᱛᱮ ᱟᱫᱚᱧ ᱞᱟᱹᱭᱮᱫᱼᱟ, ᱪᱚᱞᱚ, ᱢᱤᱫ ᱫᱷᱟᱣ ᱢᱤᱫᱴᱟᱝ ᱪᱟᱱᱥ ᱮᱢ ᱞᱮᱱ ᱜᱮ, ᱡᱩᱫᱤ ᱵᱟᱹᱭ ᱵᱟᱹᱭ ᱛᱮ ᱦᱟᱱᱛᱮᱢ ᱤᱢᱯᱨᱩᱵᱷ ᱤᱫᱤᱭᱟ, ᱟᱹᱰᱤ ᱵᱮᱥᱚᱜᱼᱟ᱾ ᱴᱷᱤᱠ ᱜᱮᱭᱟ, ᱛᱚ ᱫᱮᱞᱟ, ᱟᱫᱚ ᱛᱮᱦᱮᱧ ᱪᱮᱫ ᱞᱮᱠᱟᱢ ᱥᱟᱯᱲᱟᱣ ᱟᱠᱟᱱ ᱛᱟᱵᱚᱱᱟ, ᱛᱮᱦᱮᱧ ᱪᱮᱫ ᱮᱢ ᱯᱟᱨᱯᱷᱚᱨᱢ ᱮᱫ ᱛᱟᱵᱚᱱᱟ, ᱢᱤᱫ ᱫᱷᱟᱣ ᱥᱮᱨᱮᱧ ᱵᱚᱱ ᱟᱸᱡᱚᱢ ᱞᱮᱜᱮ, ᱤᱱᱟᱹ ᱛᱟᱭᱚᱢ ᱵᱚᱱ ᱜᱟᱞᱢᱟᱨᱟᱣᱟ ᱱᱟᱦᱟᱜ᱾ ᱴᱷᱤᱠ ᱜᱮᱭᱟ, ᱢᱟ ᱛᱟᱦᱞᱮ ᱮᱛᱚᱦᱚᱵ ᱡᱟᱣᱨᱟ ᱛᱟᱵᱚᱱ᱾ ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ, ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ, ᱩᱠᱩ ᱠᱟᱹᱞᱤᱧ ᱢᱮᱥᱮ ᱪᱟᱸᱫᱚ ᱨᱟᱦᱞᱟ ᱨᱤᱢᱤᱞ ᱨᱮ, ᱩᱠᱩ ᱠᱟᱹᱞᱤᱧ ᱢᱮᱥᱮ ᱪᱟᱸᱫᱚ ᱨᱟᱦᱞᱟ ᱨᱤᱢᱤᱞ ᱨᱮ᱾ ᱟᱢᱟᱜ ᱠᱚᱲᱟᱢ ᱠᱚᱞᱮ ᱨᱮ, ᱟᱢᱟᱜ ᱡᱟᱸᱜᱟ ᱡᱟᱯᱟᱜ ᱨᱮ, ᱟᱢᱟᱜ ᱠᱚᱲᱟᱢ ᱠᱚᱞᱮ ᱨᱮ, ᱟᱢᱟᱜ ᱡᱟᱸᱜᱟ ᱡᱟᱯᱟᱜ ᱨᱮ, ᱳ, ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ, ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ, ᱩᱠᱩ ᱠᱟᱹᱞᱤᱧ ᱢᱮᱥᱮ ᱪᱟᱸᱫᱚ ᱨᱟᱦᱞᱟ ᱨᱤᱢᱤᱞ ᱨᱮ, ᱩᱠᱩ ᱠᱟᱹᱞᱤᱧ ᱢᱮᱥᱮ ᱪᱟᱸᱫᱚ ᱨᱟᱦᱞᱟ ᱨᱤᱢᱤᱞ ᱨᱮ᱾ ᱥᱮᱨᱢᱟ ᱤᱯᱤᱞ ᱞᱮᱠᱟ ᱟᱢ ᱥᱟᱢᱟᱝ ᱨᱮ, ᱫᱷᱟᱹᱨᱛᱤ ᱫᱷᱩᱲᱤ ᱞᱮᱠᱟ ᱟᱢ ᱞᱟᱛᱟᱨ ᱨᱮ᱾ ᱥᱮᱨᱢᱟ ᱤᱯᱤᱞ ᱞᱮᱠᱟ ᱥᱟᱹᱠᱷᱤ ᱞᱮᱠᱟ᱾ ᱩᱫᱩᱜ ᱟᱹᱞᱤᱧ ᱢᱮᱥᱮ ᱪᱟᱸᱫᱚ ᱱᱟᱯᱟᱭ ᱰᱟᱦᱟᱨ ᱛᱮ, ᱩᱫᱩᱜ ᱟᱹᱞᱤᱧ ᱢᱮᱥᱮ ᱪᱟᱸᱫᱚ ᱱᱟᱯᱟᱭ ᱰᱟᱦᱟᱨ ᱛᱮ, ᱧᱟᱯᱟᱢ ᱠᱟᱹᱞᱤᱧ ᱢᱮᱥᱮ ᱪᱟᱸᱫᱚ ᱡᱚᱱᱚᱢ ᱡᱚᱱᱚᱢ ᱜᱮ, ᱧᱟᱯᱟᱢ ᱠᱟᱹᱞᱤᱧ ᱢᱮᱥᱮ ᱪᱟᱸᱫᱚ ᱡᱚᱱᱚᱢ ᱡᱚᱱᱚᱢ ᱜᱮ, ᱧᱟᱯᱟᱢ ᱠᱟᱹᱞᱤᱧ ᱢᱮᱥᱮ ᱪᱟᱸᱫᱚ ᱡᱚᱱᱚᱢ ᱡᱚᱱᱚᱢ ᱜᱮ, ᱧᱟᱯᱟᱢ ᱠᱟᱹᱞᱤᱧ ᱢᱮᱥᱮ ᱪᱟᱸᱫᱚ ᱡᱚᱱᱚᱢ ᱡᱚᱱᱚᱢ ᱜᱮ᱾ ᱟᱹᱰᱤ ᱱᱟᱯᱟᱭ, ᱟᱹᱰᱤ ᱱᱟᱯᱟᱭ᱾ ᱟᱸᱡᱚᱢ ᱠᱮᱜ ᱟᱹᱧ᱾ ᱪᱮᱫ ᱤᱧ ᱞᱟᱹᱭᱟ, ᱠᱤᱪᱷᱤ ᱜᱟᱱ ᱡᱟᱭᱜᱟ ᱟᱹᱰᱤ ᱮᱠᱥᱮᱯᱥᱚᱱᱟᱞ ᱵᱩᱡᱷᱟᱹᱜ ᱠᱟᱱᱟ, ᱢᱟᱱᱮ ᱟᱣᱩᱴᱥᱴᱮᱱᱰᱤᱝ ᱵᱩᱡᱷᱟᱹᱜ ᱠᱟᱱᱟ, ᱪᱮᱦᱨᱟ ᱵᱩᱡᱷᱟᱹᱜ ᱠᱟᱱᱟ᱾ ᱢᱟᱱᱮ ᱢᱤᱫᱴᱟᱝ ᱡᱟᱭᱜᱟ, ᱢᱟᱱᱮ ᱚᱠᱟ ᱠᱟᱹᱢᱤᱢ ᱮᱢᱮᱜᱼᱟ, ᱢᱟᱱᱮ ᱟᱹᱰᱤ ᱪᱮᱫ ᱴᱟᱪ ᱜᱚᱫᱮᱜᱼᱟ ᱦᱚᱲᱢᱚ, ᱚᱱᱟ ᱫᱚ ᱴᱷᱤᱠ ᱜᱮᱭᱟ᱾ ᱟᱨ ᱵᱟᱹᱠᱤ ᱡᱟᱦᱟᱸ ᱢᱮᱱᱟᱜᱼᱟ, ᱚᱠᱟ ᱢᱚᱴᱟᱢᱩᱴᱤ ᱠᱟᱹᱢᱤ ᱠᱚ ᱴᱷᱤᱠ ᱜᱮᱢ ᱮᱢ ᱟᱠᱟᱜᱼᱟ᱾ ᱳᱵᱷᱟᱨᱚᱞ ᱟᱹᱰᱤ ᱱᱟᱯᱟᱭ ᱜᱮᱭᱟ᱾ ᱠᱟᱹᱴᱤᱡ ᱠᱟᱹᱴᱤᱡ ᱡᱤᱱᱤᱥ ᱱᱟᱦᱟᱜ ᱛᱟᱦᱮᱱ ᱠᱟᱱᱟ, ᱚᱱᱟ ᱫᱚ ᱡᱮᱢᱚᱱ ᱦᱩᱭᱩᱜ ᱠᱟᱱᱟ, ᱟᱵᱚ ᱚᱠᱟ ᱵᱚᱱ ᱨᱚᱲᱟ ᱥᱮᱵᱚᱱ ᱞᱟᱹᱭᱟ, ᱚᱱᱟ ᱢᱤᱫᱴᱟᱝ ᱯᱮᱴᱟᱨᱱ ᱨᱮ ᱟᱵᱚ ᱵᱚᱱ ᱟᱹᱜᱩ ᱦᱚᱪᱚᱭᱟ᱾ ᱚᱱᱟ ᱠᱚ ᱵᱟᱹᱭ ᱵᱟᱹᱭ ᱛᱮ ᱪᱤᱠᱟᱹ ᱦᱩᱭᱩᱜᱼᱟ, ᱟᱵᱚ ᱫᱚ ᱥᱟᱫᱟ ᱠᱟᱜᱚᱡᱽ ᱞᱮᱠᱟ ᱦᱩᱭᱩᱜᱼᱟ᱾ ᱥᱟᱫᱟ ᱠᱟᱜᱚᱡᱽ ᱞᱮᱠᱟ ᱢᱟᱱᱮ ᱚᱠᱟ ᱥᱮᱨᱮᱧ ᱚᱠᱟ ᱞᱮᱠᱟ ᱯᱟᱲᱟᱣ ᱜᱚᱫᱚᱜᱼᱟ, ᱚᱱᱠᱟ ᱧᱚᱜ ᱜᱮ ᱯᱟᱨᱯᱷᱚᱨᱢ ᱦᱩᱭᱩᱜᱼᱟ, ᱚᱱᱠᱟ ᱧᱚᱜ ᱜᱮ ᱞᱟᱹᱭ ᱦᱩᱭᱩᱜᱼᱟ᱾ ᱢᱟᱱᱮ ᱞᱟᱹᱭ ᱨᱮᱱᱟᱜ ᱥᱴᱟᱭᱤᱞ ᱴᱟ ᱚᱱᱟ ᱪᱮᱛᱟᱱ ᱟᱨ ᱠᱟᱹᱴᱤᱡ ᱫᱷᱮᱭᱟᱱ ᱮᱢ ᱞᱮᱠᱷᱟᱱ ᱜᱮ ᱱᱚᱣᱟ ᱫᱚ ᱠᱞᱤᱭᱟᱨᱚᱜᱼᱟ, ᱢᱟᱱᱮ ᱞᱤᱨᱤᱠᱥ ᱞᱟᱹᱭ ᱨᱮᱱᱟᱜ ᱥᱴᱟᱭᱤᱞ᱾ ᱛᱚ ᱚᱱᱟ ᱠᱚᱫᱚ ᱠᱟᱹᱴᱤᱡ ᱡᱤᱱᱤᱥ ᱤᱧ ᱜᱟᱞᱢᱟᱨᱟᱜᱼᱟ, ᱱᱚᱣᱟ ᱛᱮᱫᱚ ᱡᱟᱹᱥᱛᱤ ᱩᱭᱦᱟᱹᱨᱚᱜ ᱨᱮᱱᱟᱜ ᱫᱚ ᱵᱟᱝ ᱠᱟᱱᱟ, ᱵᱟᱝ ᱜᱟᱱᱚᱜ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱛᱚᱵᱮ ᱡᱟᱦᱟᱸ ᱱᱚᱣᱟᱢ ᱯᱟᱨᱯᱷᱚᱨᱢ ᱟᱠᱟᱫᱼᱟ ᱟᱢ ᱯᱷᱟᱥᱴ ᱴᱟᱭᱤᱢ, ᱢᱟᱱᱮ ᱱᱚᱜᱼᱚᱭ ᱡᱮ ᱚᱰᱤᱥᱚᱱ ᱠᱟᱛᱮ ᱦᱮᱡ ᱠᱟᱛᱮ ᱛᱮᱦᱮᱧ ᱥᱟᱢᱟᱝ ᱨᱮᱢ ᱯᱟᱨᱯᱷᱚᱨᱢᱟ, ᱚᱱᱟ ᱦᱤᱥᱟᱹᱵ ᱛᱮ ᱟᱹᱰᱤ ᱵᱮᱥ᱾ ᱟᱨ ᱚᱱᱟ ᱵᱷᱤᱛᱤᱨ ᱨᱮ ᱠᱤᱪᱷᱤ ᱠᱤᱪᱷᱤ ᱜᱟᱱ ᱠᱟᱹᱢᱤ ᱤᱧ ᱟᱸᱡᱚᱢ ᱠᱮᱫ ᱛᱟᱢᱟ, ᱟᱹᱰᱤ ᱪᱮᱦᱨᱟ ᱢᱟᱱᱮ ᱵᱩᱡᱷᱟᱹᱣ ᱮᱱᱟ᱾ ᱟᱫᱚ ᱚᱱᱟ ᱤᱢᱯᱨᱩᱵᱷ ᱤᱫᱤᱜ ᱢᱟ, ᱵᱟᱹᱭ ᱵᱟᱹᱭ ᱛᱮ ᱤᱢᱯᱨᱩᱵᱷ ᱤᱫᱤ ᱨᱮᱱᱟᱜ ᱪᱷᱩᱴᱟᱹᱣ ᱨᱮ ᱛᱟᱦᱮᱱ ᱢᱮ᱾ ᱦᱳᱭ, ᱟᱨ ᱚᱱᱠᱟ ᱫᱚ ᱠᱟᱹᱴᱤᱡ ᱵᱟᱲᱟᱭ ᱨᱮᱱᱟᱜ ᱠᱟᱛᱷᱟ, ᱚᱲᱟᱜ ᱨᱮ ᱪᱮᱫ ᱚᱱᱠᱟ ᱥᱮᱨᱮᱧ ᱠᱚ ᱠᱟᱞᱪᱟᱨ ᱦᱩᱭ ᱵᱟᱲᱟᱜ ᱜᱮᱭᱟ ᱥᱮ ᱮᱢᱱᱤ ᱛᱮᱜᱮ, ᱢᱟᱱᱮ ᱱᱚᱝᱠᱟ ᱛᱮᱜᱮ ᱜᱟᱱᱚᱜ ᱠᱟᱱᱟ? ᱵᱟᱝ, ᱚᱱᱠᱟ ᱫᱚ ᱪᱮᱫ ᱦᱚᱸ ᱵᱟᱹᱱᱩᱜ᱾ ᱟᱫᱚ ᱚᱱᱠᱟ ᱢᱟᱱᱮ ᱢᱳᱵᱟᱭᱤᱞ ᱠᱚᱨᱮᱱᱟᱜ ᱟᱸᱡᱚᱢ ᱵᱟᱲᱟ ᱠᱚᱛᱮ ᱜᱮ ᱱᱚᱝᱠᱟ ᱥᱮᱨᱮᱧ ᱥᱮᱨᱮᱧ ᱛᱮᱜᱮ ᱯᱨᱮᱠᱴᱤᱥ ᱠᱚᱫᱚ? ᱟᱫᱚ ᱥᱮᱨᱮᱧ ᱫᱚ ᱢᱟᱱᱮ ᱪᱮᱫ ᱞᱮᱠᱟ? ᱱᱚᱣᱟ ᱫᱚ ᱮᱢᱱᱤ ᱜᱮ ᱥᱮᱨᱮᱧ ᱨᱮᱦᱚᱸ ᱠᱟᱹᱴᱤᱡ ᱢᱚᱱᱮ ᱢᱮᱱᱟᱜ ᱜᱮᱭᱟ ᱥᱮ ᱱᱚᱣᱟ ᱫᱚ ᱜᱟᱱᱚᱜ ᱛᱮ ᱢᱟᱱᱮ ᱚᱰᱤᱥᱚᱱ ᱫᱚ ᱮᱢ ᱦᱩᱭᱱᱟ? ᱵᱟᱝᱟ, ᱢᱮᱱᱟᱜ ᱜᱮᱭᱟ ᱥᱮᱨᱮᱧ᱾ ᱦᱳᱭ, ᱮᱠᱪᱩᱭᱮᱞᱤ ᱤᱧ ᱫᱩᱧ ᱠᱷᱚᱡᱟ ᱱᱚᱣᱟ, ᱡᱮᱦᱮᱛᱩ ᱢᱤᱫᱴᱟᱝ ᱟᱵᱚ ᱮᱰᱩᱠᱮᱥᱚᱱ ᱢᱟ ᱢᱤᱫᱴᱟᱝ ᱞᱟᱭᱤᱱ ᱠᱟᱱ ᱜᱮᱭᱟ, ᱢᱮᱱ ᱨᱟᱥᱛᱟ ᱠᱟᱱ ᱜᱮᱭᱟ, ᱢᱮᱱ ᱰᱟᱦᱟᱨ ᱠᱟᱱ ᱜᱮᱭᱟ᱾ ᱟᱫᱚ ᱚᱱᱟ ᱥᱟᱶᱛᱮ ᱢᱤᱫᱴᱟᱝ ᱥᱟᱭᱤᱰ ᱨᱮ ᱢᱤᱫᱴᱟᱝ ᱡᱤᱱᱤᱥ ᱛᱟᱦᱮᱱ ᱫᱚᱨᱠᱟᱨ, ᱡᱟᱦᱟᱸ ᱫᱚ ᱠᱟᱞᱪᱟᱨ ᱨᱤᱞᱮᱴᱮᱰ ᱛᱟᱦᱮᱸ ᱞᱮᱱᱠᱷᱟᱱ ᱟᱹᱰᱤ ᱱᱟᱯᱟᱭᱟ᱾ ᱟᱨ ᱡᱩᱫᱤ ᱚᱱᱛᱮ ᱞᱟᱦᱟᱜ ᱠᱟᱱ ᱠᱷᱟᱱ ᱢᱟ ᱚᱱᱟ ᱢᱟ ᱟᱹᱰᱤ ᱱᱟᱯᱟᱭ ᱡᱤᱱᱤᱥ ᱠᱟᱱᱟ᱾ ᱟᱫᱚ ᱴᱷᱤᱠ ᱜᱮᱭᱟ, ᱟᱢ ᱯᱟᱦᱴᱟ ᱠᱷᱚᱱᱟᱜ ᱡᱟᱦᱟᱱᱟᱜ ᱠᱚ ᱡᱩᱫᱤ ᱱᱚᱣᱟ ᱯᱞᱟᱴᱯᱷᱚᱨᱢ ᱨᱮ ᱞᱟᱹᱭᱮᱢ ᱠᱷᱚᱡᱚᱜᱼᱟ, ᱡᱮ ᱡᱮᱦᱮᱛᱩ ᱱᱚᱣᱟ ᱫᱚ ᱱᱟᱦᱟᱜ ᱦᱚᱲ ᱛᱟᱞᱟᱨᱮ ᱯᱟᱵᱽᱞᱤᱥᱚᱜᱼᱟ, ᱛᱚ ᱚᱱᱟ ᱦᱤᱥᱟᱹᱵ ᱛᱮ ᱟᱢ ᱡᱩᱫᱤ ᱡᱟᱦᱟᱱᱟᱜ ᱵᱟᱨ ᱯᱮ ᱠᱟᱛᱷᱟᱢ ᱞᱟᱹᱭ ᱠᱷᱟᱱ ᱞᱟᱹᱭ ᱫᱟᱲᱮᱭᱟᱜ ᱟᱢ ᱢᱟ᱾ ᱚᱱᱠᱟ ᱫᱚ ᱱᱚᱝᱠᱟ ᱜᱮ ᱡᱩᱫᱤ, ᱢᱟᱱᱮ ᱪᱮᱫ, ᱟᱹᱵᱤᱱ ᱢᱟᱱᱮ ᱵᱩᱨᱩ ᱵᱷᱤᱛᱨᱤ ᱨᱮᱱ ᱦᱚᱲ ᱠᱚ, ᱢᱟᱱᱮ ᱜᱤᱫᱽᱨᱟᱹ ᱠᱚ ᱡᱟᱦᱟᱸᱭ ᱪᱟᱱᱥ ᱵᱟᱠᱚ ᱧᱟᱢ ᱮᱫᱟ, ᱱᱚᱝᱠᱟ ᱜᱮ ᱡᱩᱫᱤ ᱟᱹᱵᱤᱱ ᱠᱚᱨᱟᱣ ᱞᱮᱠᱷᱟᱱ ᱫᱚ, ᱢᱟᱱᱮ ᱩᱱᱠᱩ ᱠᱚᱦᱚᱸ ᱠᱚ ᱧᱟᱢ ᱫᱟᱲᱮᱭᱟᱜᱼᱟ᱾ ᱦᱮᱸ, ᱚᱱᱟ ᱫᱚ ᱠᱟᱛᱷᱟ ᱠᱟᱱ ᱜᱮᱭᱟ᱾ ᱚᱱᱟ ᱠᱚ ᱩᱭᱦᱟᱹᱨ ᱠᱟᱛᱮ ᱜᱮ ᱱᱟᱦᱟᱜ ᱠᱟᱹᱢᱤ ᱵᱚᱱ ᱮᱦᱚᱵ ᱟᱠᱟᱫᱼᱟ᱾ ᱱᱚᱣᱟ ᱦᱚᱸ ᱥᱟᱹᱨᱤ ᱠᱟᱛᱷᱟ, ᱡᱟᱹᱥᱛᱤ ᱠᱟᱭ ᱧᱮᱧᱮᱞᱤᱭᱟᱹ ᱠᱚᱣᱟᱜ ᱟᱹᱰᱤᱜᱟᱱ ᱱᱚᱣᱟ ᱨᱮ ᱥᱟᱯᱳᱨᱴ ᱠᱚ ᱮᱢᱮᱜᱼᱟ᱾ ᱟᱫᱚ ᱡᱩᱫᱤ ᱱᱚᱝᱠᱟ ᱜᱮ ᱜᱚᱲᱚ ᱥᱚᱯᱚᱦᱚᱫ ᱠᱚᱱᱴᱤᱱᱤᱭᱩ ᱛᱟᱦᱮᱱᱟ, ᱢᱟᱱᱮ ᱮᱢ ᱤᱫᱤᱭᱟᱠᱚ, ᱛᱟᱦᱚᱞᱮ ᱢᱟ ᱟᱹᱰᱤ ᱵᱷᱟᱹᱜᱤ ᱡᱤᱱᱤᱥ᱾ ᱤᱧ ᱦᱚᱸ ᱟᱹᱰᱤ ᱨᱟᱹᱥᱠᱟᱹ ᱛᱮ ᱠᱩᱥᱤ ᱛᱮ ᱱᱚᱣᱟ ᱞᱟᱦᱟ ᱤᱫᱤ ᱥᱮᱱ ᱤᱧ ᱨᱤᱠᱟᱹᱭᱟ᱾ ᱦᱩᱭ ᱫᱟᱲᱮᱭᱟᱜᱼᱟ ᱥᱟᱱᱛᱟᱲ ᱢᱤᱭᱩᱡᱤᱠ ᱫᱩᱱᱤᱭᱟᱹ ᱨᱮ ᱟᱨ ᱵᱷᱟᱹᱜᱤ ᱵᱷᱟᱹᱜᱤ ᱜᱤᱫᱽᱨᱟᱹ, ᱢᱟᱱᱮ ᱴᱮᱞᱮᱱᱴᱮᱰ ᱜᱤᱫᱽᱨᱟᱹ ᱥᱟᱢᱟᱝ ᱠᱚ ᱦᱤᱡᱩᱜᱼᱟ, ᱚᱱᱟᱜᱮ ᱟᱸᱥ᱾ ᱛᱤᱱᱟᱹᱜ ᱠᱚ ᱞᱟᱦᱟ ᱦᱤᱡᱩᱜᱼᱟ, ᱛᱤᱱᱟᱹᱜ ᱱᱚᱣᱟ ᱞᱟᱭᱤᱱ ᱨᱮ ᱟᱨᱦᱚᱸ ᱵᱷᱟᱹᱜᱤ ᱵᱷᱟᱹᱜᱤ ᱦᱚᱲ ᱵᱚᱱ ᱥᱟᱢᱟᱝᱚᱜᱼᱟ, ᱩᱱᱟᱹᱜ ᱟᱵᱚᱣᱟᱜ ᱥᱟᱢᱮᱞᱟᱭ ᱛᱮ ᱱᱟᱯᱟᱭᱚᱜ ᱛᱟᱵᱚᱱᱟ᱾ ᱴᱷᱤᱠ ᱜᱮᱭᱟ ᱛᱚᱵᱮ, ᱟᱫᱚ ᱵᱟᱹᱭ ᱵᱟᱹᱭ ᱛᱮ ᱦᱚᱨ ᱞᱟᱝ ᱠᱷᱟᱴᱚᱭᱟ᱾ ᱢᱟ ᱮᱱᱠᱷᱟᱱ ᱱᱟᱯᱟᱭ ᱛᱟᱦᱮᱱ ᱛᱟᱵᱚᱱ ᱯᱮ, ᱟᱨ ᱱᱟᱯᱟᱭ ᱛᱟᱦᱮᱱ ᱢᱮ, ᱟᱨ ᱦᱩᱭ ᱫᱟᱲᱮᱭᱟᱜᱼᱟ ᱛᱟᱭᱚᱢ ᱛᱮ ᱟᱨᱦᱚᱸ ᱵᱚᱱ ᱧᱟᱯᱟᱢᱟ᱾ ᱴᱷᱤᱠ ᱜᱮᱭᱟ, ᱴᱷᱤᱠ ᱜᱮᱭᱟ ᱛᱟᱦᱞᱮ, ᱢᱟ ᱥᱟᱱᱟᱢ ᱠᱚᱜᱮ ᱡᱚᱦᱟᱨ, ᱥᱟᱶᱛᱮ ᱟᱢ ᱦᱚᱸ ᱡᱚᱦᱟᱨ ᱜᱮ ᱢᱟ᱾ ᱦᱮᱸ᱾